बिरयानी बनाया हुआ है। हाँ यार। तो वो बिरयानी जो बना हुआ है, आपको कैसे लगा हम लोग का बिरयानी? बहुत अच्छा लगता है, लेकिन जितना ही होने से भी हम लोगों को जो गाँव का, जोल्डे गाँव में जितना आदमी वहाँ पर जो गोट पूजा हो रहा है ना, अभी बहुत अच्छा लगता है हमको भी। ᱞᱮᱠᱟᱱ ᱫᱤᱱ ᱨᱮ ᱟᱹᱰᱤ ᱡᱳᱨᱮ ᱫᱟᱜ ᱵᱟᱲᱟ ᱧᱚᱜ ᱜᱚᱫ ᱠᱮᱜᱼᱟ᱾ ᱟᱫᱚ ᱪᱮᱫ ᱞᱮᱠᱟ ᱱᱟᱦᱟᱜ ᱜᱚᱰ ᱞᱮᱵᱮᱫ ᱠᱚ ᱫᱷᱤᱱᱟᱹᱝ ᱦᱚᱸ ᱦᱩᱭᱩᱜᱼᱟ ᱪᱮ ᱱᱟᱦᱟᱜ ᱵᱟᱝᱟ, ᱟᱹᱰᱤ ᱚᱥᱚᱢᱵᱷᱚᱵ ᱜᱮ ᱵᱩᱡᱷᱟᱹᱜ ᱠᱟᱱᱟ᱾ ᱟᱨ ᱴᱷᱤᱠ ᱜᱮᱭᱟ, ᱛᱚᱵᱮ ᱧᱮᱞ ᱤᱫᱤᱭᱟ ᱱᱟᱦᱟᱜ ᱵᱚ, ᱡᱩᱫᱤ ᱱᱟᱦᱟᱜ ᱜᱚᱰ ᱱᱟᱦᱟᱜ ᱠᱚ ᱞᱮᱵᱮᱫᱮᱜᱼᱟ, ᱮᱱᱠᱷᱟᱱ ᱱᱟᱦᱟᱜ ᱜᱚᱰ ᱦᱚᱸ ᱞᱮᱵᱮᱫ ᱦᱚᱸ ᱱᱟᱦᱟᱜ ᱵᱚ ᱧᱮᱞᱟ᱾ ᱟᱨ ᱡᱩᱫᱤ ᱱᱟᱦᱟᱜ ᱠᱚ ᱥᱚᱲᱮᱭᱟ, ᱮᱱᱠᱷᱟᱱ ᱥᱚᱲᱮ ᱫᱟᱠᱟ ᱡᱚᱢ ᱦᱚᱸ ᱱᱟᱦᱟᱜ ᱵᱚ ᱧᱮᱞᱟ, ᱪᱮᱫ ᱞᱮᱠᱟ ᱡᱚᱢᱮᱜᱼᱟ ᱱᱟᱦᱟᱜ ᱪᱮ ᱵᱟᱝᱟ ᱱᱟᱦᱟᱜ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚ ᱱᱟᱦᱟᱜ ᱥᱚᱦᱨᱟᱭ ᱯᱚᱨᱚᱵᱽ ᱠᱟᱱᱟ, ᱟᱨ ᱥᱚᱦᱨᱟᱭ ᱯᱚᱨᱚᱵᱽ ᱱᱟᱦᱟᱜ ᱪᱮᱫ ᱞᱮᱠᱟ ᱱᱟᱦᱟᱜ ᱞᱮ ᱥᱚᱲᱮᱭᱮᱜᱼᱟ, ᱚᱱᱟ ᱥᱚᱲᱮ ᱠᱚ ᱱᱟᱦᱟᱜ ᱵᱚ ᱧᱮᱞᱟ, ᱟᱨ ᱪᱮᱫ ᱞᱮᱠᱟ ᱜᱚᱰ ᱱᱟᱦᱟᱜ ᱠᱚ ᱞᱮᱵᱮᱫᱮᱜᱼᱟ, ᱚᱱᱟ ᱜᱚᱰ ᱠᱚ ᱱᱟᱦᱟᱜ ᱵᱚ ᱞᱮᱵᱮᱫ ᱠᱚ ᱱᱟᱦᱟᱜ ᱵᱚ ᱧᱮᱞᱟ᱾ ᱴᱷᱤᱠ ᱜᱮᱭᱟ, ᱛᱚᱵᱮ ᱜᱚᱰ ᱞᱮᱵᱮᱫ ᱠᱚ ᱟᱨ ᱥᱚᱦᱨᱟᱭ ᱚᱱᱟ ᱥᱚᱲᱮ ᱠᱚ ᱱᱟᱦᱟᱜ ᱵᱚ ᱧᱮᱞᱟ᱾ अभी थोड़ा कुछ हिंदी वाला लोग साथ थोड़ा कुछ बात करेंगे, थोड़ा उसका साथ जो बात होगा। हमको बोला दिया तुम लोग को, हमको खींच लो ना पहले। ठीक है, वो क्या क्या बोलता है, वो सोहराय पर्व में वो जो सोड़े होता है, तो उनको पूछेंगे वो सोड़े को कैसा लगता है। ठीक है जी, आप बोलिए थोड़ा, ये कैसे लगा आपको? हाँ, बहुत अच्छा लगता है हमको तो, जो ये बंदना पर्व है, सोहराय पर्व है, इसलिए हमको ये गोट पूजा हो रहा है अभी, फिर भी हम तो ये सोड़े खा रहे हैं हम लोग। ठीक है, ठीक है। और जो हम लोग जो बिरयानी बनाया हुआ है, हाँ यार। तो वो बिरयानी जो बना हुआ है, आपको कैसे लगा हम लोग का बिरयानी? बहुत अच्छा लगता है, लेकिन जितना ही होने से भी हम लोग को जो गाँव का, जोल्डे गाँव में जितना आदमी वहाँ पर जो गोट पूजा हो रहा है ना, अभी बहुत अच्छा लगता है हमको भी। हम भी खा रहे हैं अभी गोट पूजा करने के लिए। ठीक है, ठीक है। तो ठीक है, आपका बात सुन के हमको भी बहुत अच्छा लगा। तो आप भी वीडियो पे बना रहिए और वीडियो को भी पूरा अच्छा से शुरू से देख के लास्ट तो देखिए। ᱟᱪᱪᱷᱟ, ᱱᱚᱜᱼᱚᱭ ᱡᱮ ᱥᱚᱲᱮ ᱵᱚ ᱡᱚᱢᱮᱫ, ᱚᱱᱟ ᱫᱚ ᱪᱮᱫ ᱥᱚᱲᱮ ᱱᱟᱦᱟᱜ ᱵᱚ ᱡᱚᱢᱮᱜᱼᱟ? ᱱᱚᱣᱟ ᱫᱚ ᱥᱚᱨᱦᱟᱭ ᱠᱟᱱᱟ ᱵᱚᱱ᱾ ᱦᱮᱸ, ᱡᱳᱨ ᱧᱚᱜ, ᱡᱳᱨ ᱧᱚᱜ ᱢᱮᱱ ᱵᱤᱱ, ᱚᱰᱤᱭᱮᱱᱥ ᱠᱚ ᱱᱟᱦᱟᱜ ᱵᱟᱠᱚ ᱟᱸᱡᱚᱢ ᱴᱷᱤᱠᱟᱹ ᱫᱟᱲᱮᱭᱟᱜᱼᱟ ᱱᱚᱣᱟ ᱪᱮᱫ ᱥᱚᱲᱮ ᱠᱟᱱᱟ᱾ ᱟᱪᱪᱷᱟ᱾ बहुत मार खाएगा बे। ᱦᱟᱺᱰᱤ ᱵᱚᱲᱚᱡ ᱠᱚ ᱥᱚᱲᱮ ᱠᱚ ᱤᱭᱟᱹ ᱠᱚ ᱧᱮᱞ ᱠᱚᱢᱮ, ᱤᱱᱟᱹ ᱜᱮ ᱵᱟᱥ᱾ ᱰᱚᱵᱚᱞ ᱱᱚᱣᱟ ᱦᱮ ᱵᱮ, ᱰᱚᱵᱚᱞ ᱱᱚᱣᱟ᱾ ᱱᱚᱜᱼᱚᱭ ᱱᱤᱛᱚᱜ ᱡᱟᱦᱟᱸ ᱱᱟᱦᱟᱜ ᱱᱚᱣᱟ ᱥᱚᱲᱮ ᱵᱟᱵᱚ ᱧᱮᱞᱮᱜᱼᱟ, ᱱᱚᱣᱟ ᱫᱚ ᱜᱚᱴ ᱞᱮᱵᱮᱫ ᱥᱚᱲᱮ ᱱᱟᱦᱟᱜ ᱞᱮ ᱡᱚᱢᱮᱜᱼᱟ ᱛᱮᱦᱮᱧ ᱫᱚ᱾ ᱢᱟᱲᱟᱝ ᱟᱜ ᱵᱷᱤᱰᱤᱭᱳ ᱨᱮ ᱱᱟᱦᱟᱜ ᱵᱚᱱ ᱧᱮᱞ ᱞᱮᱫ ᱜᱮᱭᱟ, ᱚᱱᱟ ᱢᱟᱱᱮ ᱦᱟᱹᱨᱭᱟᱹᱲ ᱥᱚᱲᱮ ᱱᱟᱦᱟᱜ ᱵᱚᱱ ᱧᱮᱞ ᱠᱮᱜᱼᱟ᱾ ᱟᱨ ᱛᱮᱦᱮᱧ ᱱᱟᱦᱟᱜ ᱱᱚᱣᱟ ᱡᱟᱦᱟᱸ ᱥᱚᱲᱮ ᱱᱟᱦᱟᱜ ᱵᱚᱱ ᱧᱮᱞᱮᱜᱼᱟ, ᱚᱱᱟ ᱫᱚ ᱜᱚᱴ ᱞᱮᱵᱮᱫ ᱥᱚᱲᱮ, ᱥᱚᱦᱨᱟᱭ ᱥᱚᱲᱮ ᱱᱟᱦᱟᱜ, ᱡᱟᱦᱟᱸ ᱥᱚᱦᱨᱟᱭ ᱱᱟᱦᱟᱜ ᱜᱚᱴ ᱠᱚ ᱞᱮᱵᱮᱫ ᱠᱚᱣᱟ, ᱛᱮᱦᱮᱧ ᱫᱚ ᱚᱱᱟ ᱥᱚᱲᱮ ᱱᱟᱦᱟᱜ ᱞᱮ ᱡᱚᱢᱮᱜᱼᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱱᱚᱜᱼᱚ ᱱᱚᱝᱠᱟ ᱱᱚᱣᱟ ᱤᱭᱟᱹ ᱨᱮᱭᱟᱜ ᱢᱟ ᱛᱟᱵᱚ ᱪᱮᱫ ᱠᱚ ᱢᱮᱛᱟᱜᱼᱟ, ᱥᱚᱦᱨᱟᱭ ᱨᱮᱭᱟᱜ ᱢᱟ᱾ ᱟᱫᱚ ᱚᱱᱟ ᱢᱟ ᱚᱱᱮ ᱡᱮ ᱡᱟᱦᱟᱨ ᱫᱤᱥᱚᱢ ᱨᱮ ᱡᱮ ᱡᱟᱦᱟᱨ ᱞᱮᱠᱟ ᱵᱚ ᱢᱟᱱᱟᱣᱟ᱾ ᱟᱪᱪᱷᱟ, ᱴᱷᱤᱠ ᱜᱮᱭᱟ᱾ ᱟᱫᱚ ᱱᱚᱰᱮᱱᱟᱜ ᱢᱟ ᱱᱚᱜᱼᱚ ᱱᱚᱝᱠᱟ ᱵᱚ ᱢᱟᱱᱟᱣ ᱟᱹᱜᱩ ᱟᱠᱟᱫ, ᱵᱟᱠᱷᱟᱱ ᱵᱚ ᱢᱟᱱᱟᱣᱮᱜᱼᱟ᱾ ᱦᱳᱭ, ᱦᱳᱭ᱾ ᱦᱳᱭ᱾ ᱟᱫᱚ ᱱᱚᱜᱼᱚ ᱱᱚᱝᱠᱟ ᱜᱮ ᱱᱤᱛᱚᱜ ᱢᱟ ᱱᱚᱜᱼᱚ ᱱᱚᱣᱟ ᱤᱭᱟᱹ ᱜᱮ ᱪᱟᱹᱞᱩ ᱟᱠᱟᱱ ᱛᱟᱵᱚ᱾ ᱦᱳᱭ᱾ ᱵᱚᱨᱛᱚᱢᱟᱱ ᱮᱢ ᱟᱠᱟᱫ ᱵᱚᱱᱟ ᱠᱚ ᱱᱤᱛᱚᱜ᱾ ᱟᱪᱪᱷᱟ, ᱦᱟᱹᱨᱭᱟᱹᱲ ᱥᱚᱲᱮ ᱨᱮᱢᱟ ᱱᱚᱜᱼᱚᱭ ᱥᱚᱲᱮ ᱫᱚᱠᱚ ᱟᱛᱟᱝ ᱠᱟᱜᱼᱟ, ᱧᱮᱞᱮᱜ ᱟᱢ ᱛᱚ, ᱥᱟᱹᱜᱩᱱ ᱥᱟᱠᱟᱢ ᱨᱮ᱾ ᱦᱟᱹᱨᱭᱟᱹᱲ ᱥᱚᱲᱮ ᱨᱮᱢᱟ ᱪᱮᱫ ᱞᱮᱠᱟ ᱱᱟᱦᱟᱜ ᱠᱚ ᱥᱚᱲᱮ ᱵᱟᱲᱟ ᱠᱮᱜᱼᱟ, ᱚᱱᱟ ᱢᱟ ᱱᱟᱦᱟᱜ ᱡᱚᱢ ᱠᱟᱛᱮ ᱱᱟᱦᱟᱜ ᱵᱩᱡᱷᱟᱹᱣ ᱠᱮᱫ ᱜᱮᱭᱟ, ᱛᱚ ᱪᱮᱫ ᱠᱚᱪᱚ ᱱᱟᱦᱟᱜ ᱵᱟᱝ ᱟᱫᱟ ᱞᱮᱱᱟ, ᱛᱚ ᱚᱱᱟ ᱨᱮᱭᱟᱜ ᱫᱚ ᱱᱟᱦᱟᱜ ᱤᱠᱟᱹ ᱞᱮ ᱠᱷᱚᱡᱚᱜᱼᱟ᱾ ᱛᱚ ᱛᱮᱦᱮᱧ ᱱᱟᱦᱟᱜ ᱱᱚᱣᱟ ᱜᱚᱴ ᱞᱮᱵᱮᱫ ᱥᱚᱲᱮ ᱨᱮ ᱱᱟᱦᱟᱜ ᱪᱮᱫ ᱠᱚ ᱟᱫᱟ ᱧᱚᱜ ᱞᱮᱱᱟ ᱪᱮ ᱵᱟᱝᱟ, ᱵᱩᱞᱩᱝ ᱠᱚ, ᱢᱟᱹᱨᱤᱪ ᱠᱚ, ᱮᱢᱟᱱ ᱠᱚ, ᱚᱱᱟ ᱠᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱱᱚᱣᱟ ᱜᱚᱴ ᱥᱚᱲᱮ ᱫᱚ ᱱᱟᱦᱟᱜ ᱴᱷᱤᱠ ᱜᱮᱭᱟ, ᱛᱮᱦᱮᱧᱟᱜ ᱫᱚ ᱯᱩᱨᱟᱹ ᱴᱷᱤᱠ ᱜᱮᱭᱟ, ᱵᱩᱞᱩᱝ ᱠᱚᱦᱚᱸ ᱟᱫᱟ ᱜᱮᱭᱟ᱾ ᱚᱱᱠᱟ ᱫᱚ ᱡᱮᱛᱮᱭᱟᱜ ᱜᱮ ᱴᱷᱤᱠ ᱜᱮᱭᱟ᱾ ᱵᱩᱞᱩᱝ ᱦᱚᱸ ᱢᱟᱹᱨᱤᱪ ᱠᱚᱦᱚᱸ ᱴᱷᱤᱠ ᱜᱮᱭᱟ ᱛᱮᱦᱮᱧᱟᱜ ᱫᱚ᱾ ᱥᱟᱱᱟᱢ ᱵᱚᱭᱦᱟ ᱠᱚᱜᱮ ᱠᱚ ᱞᱟᱹᱭᱟ ᱡᱮ ᱵᱟᱝᱟ ᱛᱮᱦᱮᱧ ᱫᱚ ᱟᱹᱰᱤ ᱟᱭᱴᱮᱢ ᱠᱚ ᱵᱮᱱᱟᱣ ᱠᱟᱜᱼᱟ᱾ ᱛᱚ ᱩᱱᱠᱤᱱ ᱨᱩᱥᱤᱫᱟᱨ ᱠᱤᱱ ᱦᱚᱸ ᱯᱩᱨᱟᱹ ᱥᱟᱨᱦᱟᱣ ᱤᱧ ᱮᱢᱟ ᱠᱤᱱᱟ, ᱡᱚ ᱱᱚᱝᱠᱟᱱ ᱟᱭᱴᱮᱢ ᱠᱤᱱ ᱵᱮᱱᱟᱣ ᱫᱟᱲᱮᱭᱟᱜ ᱠᱟᱱᱟ᱾ ᱡᱚ ᱡᱟᱦᱟᱸ ᱛᱤᱱᱟᱹᱜ ᱠᱚ ᱱᱟᱦᱟᱜ ᱢᱮᱱᱟᱜᱼᱟ ᱵᱟᱯᱞᱟ ᱠᱚᱨᱮ ᱮᱢᱟᱱ ᱠᱚᱨᱮ, ᱛᱚ ᱚᱱᱟ ᱠᱚᱨᱮ ᱦᱚᱸ ᱪᱟᱱᱥ ᱱᱟᱦᱟᱜ ᱵᱚ ᱮᱢᱟ ᱠᱤᱱ ᱢᱟ, ᱟᱹᱰᱤ ᱵᱮᱥ ᱠᱤᱱ ᱵᱮᱱᱟᱣ ᱫᱟᱲᱮᱭᱟᱜᱼᱟ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱟᱹᱞᱤᱧ ᱦᱚᱸ ᱥᱚᱲᱮ ᱡᱚᱢ ᱞᱤᱧ ᱫᱩᱲᱩᱵ ᱧᱚᱜᱚᱜᱼᱟ ᱱᱟᱦᱟᱜ, ᱟᱨ ᱥᱚᱲᱮ ᱠᱚ ᱱᱟᱦᱟᱜ ᱞᱤᱧ ᱡᱚᱢ ᱧᱚᱜᱟ, ᱟᱨ ᱟᱹᱞᱤᱧ ᱱᱟᱦᱟᱜ ᱞᱤᱧ ᱪᱟᱠᱷᱟ ᱧᱚᱜᱟ ᱪᱮᱫ ᱞᱮᱠᱟ ᱵᱩᱞᱩᱝ ᱠᱚ ᱢᱟᱹᱨᱤᱪ ᱠᱚ ᱟᱫᱟ ᱟᱠᱟᱱᱟ ᱪᱮ ᱵᱟᱝ᱾ ᱥᱚᱦᱨᱟᱭ ᱵᱚᱸᱜᱟ ᱠᱟᱛᱷᱟ, ᱥᱚᱦᱨᱟᱭ ᱠᱚᱦᱚᱸ ᱱᱟᱜ ᱥᱚᱲᱮᱭᱮᱱᱟ, ᱜᱚᱴ ᱞᱮᱵᱮᱫ ᱠᱚᱦᱚᱸ ᱱᱟᱜ ᱦᱩᱭᱮᱱᱟ, ᱟᱨ ᱥᱚᱲᱮ ᱠᱚᱦᱚᱸ ᱱᱟᱜ ᱞᱮ ᱡᱚᱢ ᱠᱮᱜᱼᱟ᱾ ᱱᱚᱣᱟ ᱵᱷᱤᱰᱤᱭᱳ ᱪᱮᱫ ᱞᱮᱠᱟ ᱱᱟᱜ ᱵᱚ ᱵᱩᱡᱷᱟᱹᱣᱮᱫᱼᱟ, ᱱᱤᱦᱟᱹᱛ ᱠᱚᱢᱮᱱᱴ ᱠᱟᱛᱮ ᱵᱚ ᱞᱟᱹᱭ ᱨᱩᱣᱟᱹᱲ ᱢᱟ᱾ ᱟᱨ ᱡᱩᱫᱤ ᱱᱟᱜ ᱵᱷᱤᱰᱤᱭᱳ ᱵᱮᱥ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱟᱨ ᱡᱩᱫᱤ ᱱᱟᱜ ᱪᱮᱱᱮᱞ ᱨᱮᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱧᱟᱯᱟᱢ ᱵᱚ ᱫᱚᱥᱟᱨ ᱵᱷᱤᱰᱤᱭᱳ ᱨᱮ᱾